ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱵᱤᱴᱤ ᱪᱮᱫ ᱛᱟᱨᱮ ᱞᱟᱹᱭ ᱞᱟᱹᱜᱤᱫ, ᱟᱹᱰᱤ ᱥᱤᱨᱤᱭᱟᱥ ᱨᱮ ᱢᱮᱱᱟᱜᱼᱟ᱾ ᱪᱮᱫ ᱮᱢ ᱞᱟᱹᱭ ᱞᱟᱹᱜᱤᱫ? ᱞᱚᱜᱚᱱ ᱞᱟᱹᱭ ᱢᱮ᱾ ᱪᱮᱫ ᱮᱢ ᱞᱟᱹᱭ ᱞᱟᱹᱜᱤᱫ? ᱪᱮᱫ ᱚᱱᱟ ᱫᱚ? ᱪᱮᱫ ᱚᱱᱟ ᱫᱚ? ᱪᱮᱫ ᱭᱟ ᱭᱟ? ᱪᱮᱫ ᱚᱱᱟ ᱫᱚ? ᱪᱮᱫ ᱚᱱᱟ ᱫᱚ? ᱭᱟ ᱭᱟ᱾ ᱪᱮᱫ ᱚᱱᱟ ᱫᱚ? ᱛᱚ ᱴᱷᱤᱠ ᱜᱮᱭᱟ ᱛᱚᱵᱮ, ᱟᱨ ᱱᱤᱛ ᱦᱟᱸᱜ ᱪᱟᱞᱟᱣ ᱦᱩᱭᱩᱜ ᱠᱟᱱᱟ ᱯᱨᱳᱜᱨᱟᱢ ᱛᱮ᱾ ᱟᱨ ᱵᱤᱴᱤ ᱛᱟᱦᱮᱱ ᱠᱟᱱᱟᱭ, ᱵᱤᱴᱤ ᱟᱭᱳ ᱛᱟᱹᱠᱤᱱ ᱫᱚᱠᱤᱱ ᱛᱟᱦᱮᱱ ᱠᱟᱱᱟ᱾ ᱟᱨ ᱤᱧ ᱥᱤᱝᱜᱮᱞ ᱜᱮ ᱦᱟᱸᱜ ᱤᱧ ᱪᱟᱞᱟᱜ ᱠᱟᱱᱟ ᱚᱨᱠᱮᱥᱴᱨᱟ ᱯᱨᱳᱜᱨᱟᱢ᱾ ᱟᱨ ᱵᱮᱝᱜᱚᱞ ᱫᱤᱥᱚᱢ ᱥᱮᱫ ᱛᱮᱦᱮᱧ ᱫᱚ ᱦᱟᱸᱜ ᱪᱟᱞᱟᱣ ᱦᱩᱭᱩᱜ ᱠᱟᱱᱟ᱾ ᱵᱮᱝᱜᱚᱞ ᱫᱤᱥᱚᱢ ᱢᱮᱱ ᱫᱚ ᱦᱟᱸᱜ ᱚᱱᱟ ᱡᱟᱭᱜᱟ ᱧᱩᱛᱩᱢ ᱫᱚ ᱦᱟᱸᱜ ᱯᱨᱚᱯᱚᱨ ᱵᱟᱹᱧ ᱵᱟᱲᱟᱭᱟ, ᱡᱟᱦᱳ ᱢᱳᱦᱚᱱᱯᱩᱨ, ᱜᱚᱢᱩᱱᱰᱟ, ᱱᱚᱜᱼᱚᱭ ᱱᱚᱣᱟ ᱠᱚ ᱡᱟᱭᱜᱟ ᱦᱟᱸᱜ ᱠᱟᱹᱴᱤᱡ ᱤᱧ ᱵᱟᱲᱟᱭᱟ᱾ ᱚᱱᱟ ᱠᱚ ᱯᱟᱨᱚᱢ ᱠᱟᱛᱮᱫ ᱦᱟᱸᱜ ᱪᱟᱞᱟᱣ ᱦᱩᱭᱩᱜᱼᱟ, ᱤᱱᱟᱹ ᱥᱩᱨ ᱨᱮᱜᱮ, ᱢᱳᱦᱚᱱᱯᱩᱨ ᱥᱩᱨ ᱨᱮᱜᱮ ᱦᱟᱸᱜ ᱥᱮᱴᱮᱨ ᱦᱩᱭ ᱞᱮᱱ ᱜᱮ᱾ ᱚᱸᱰᱮᱱᱟᱜ ᱥᱤᱪᱩᱭᱮᱥᱚᱱ ᱤᱧ ᱧᱮᱞ ᱦᱚᱪᱚ ᱯᱮᱭᱟ, ᱵᱮᱝᱜᱚᱞ ᱫᱤᱥᱚᱢ ᱨᱮᱱ ᱛᱤᱱᱟᱹᱜ ᱦᱟᱸᱜ ᱨᱩᱥᱤᱠᱤᱭᱟᱹ ᱠᱚ ᱢᱮᱱᱟᱜ ᱠᱟᱜ ᱠᱚᱣᱟ, ᱛᱤᱱᱟᱹᱜ ᱡᱳᱨ ᱦᱟᱸᱜ ᱠᱚ ᱮᱱᱮᱡᱮᱜᱼᱟ ᱥᱮᱠᱚ ᱥᱮᱨᱮᱧᱮᱜᱼᱟ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱱᱤᱛᱚᱜ ᱫᱚ ᱟᱫᱚ ᱚᱱᱛᱮ ᱜᱤᱧ ᱪᱟᱞᱟᱣ ᱞᱮᱱ ᱜᱮ᱾ ᱢᱟ ᱮᱱᱠᱷᱟᱱ ᱵᱤᱴᱤ, ᱦᱮᱸ? ᱦᱮᱸ᱾ ᱵᱟᱭ ᱵᱟᱭ᱾ ᱵᱟᱭ ᱵᱟᱭ ᱜᱚᱫ ᱠᱟᱜ ᱢᱮ᱾ ᱦᱳᱭ᱾ ᱨᱚᱠᱮᱴ ᱵᱩᱥ ᱵᱩᱥ ᱪᱟᱞᱟᱜᱼᱟ, ᱜᱚᱲᱚᱢ ᱵᱩᱥ ᱨᱚᱠᱮᱴ, ᱵᱩᱥ ᱨᱚᱠᱮᱴ ᱵᱩᱥ ᱵᱩᱥ ᱪᱟᱞᱟᱜᱼᱟ, ᱜᱚᱲᱚᱢ ᱵᱩᱥ ᱨᱚᱠᱮᱴ, ᱵᱩᱥ ᱨᱚᱠᱮᱴ ᱵᱩᱥ ᱵᱩᱥ ᱪᱟᱞᱟᱜᱼᱟ᱾ ᱜᱚᱲᱚᱢ ᱵᱩᱥ ᱨᱚᱠᱮᱴ, ᱵᱩᱥ ᱨᱚᱠᱮᱴ ᱵᱩᱥ ᱵᱩᱥ ᱪᱟᱞᱟᱜᱼᱟ᱾ ᱜᱚᱲᱚᱢ ᱵᱩᱥ ᱨᱚᱠᱮᱴ, ᱵᱩᱥ ᱨᱚᱠᱮᱴ ᱵᱩᱥ ᱵᱩᱥ ᱪᱟᱞᱟᱜᱼᱟ᱾ ᱟᱨ ᱱᱚᱰᱮ ᱜᱚᱲᱚᱢ ᱵᱩᱰᱷᱤ ᱛᱟᱵᱚᱱᱮ ᱦᱮᱡ ᱟᱠᱟᱱᱟ ᱧᱮᱯᱮᱞᱚᱜ ᱵᱟᱠᱷᱨᱟ᱾ ᱟᱨ ᱜᱚᱲᱚᱢ ᱵᱩᱰᱷᱤ, ᱞᱟᱹᱭ ᱵᱤᱱ᱾ ᱧᱮᱞ ᱠᱤᱫᱤᱧᱟ ᱵᱤᱱ? ᱦᱮᱸ? ᱧᱮᱞ ᱠᱤᱫᱤᱧᱟ ᱵᱤᱱ? ᱦᱮᱸ᱾ ᱞᱩᱛᱩᱨ ᱨᱮᱜᱮ ᱠᱚᱢᱮ ᱟᱸᱡᱚᱢᱟ ᱪᱮ? ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱴᱷᱤᱠ ᱜᱮᱭᱟ᱾ ᱟᱨ ᱛᱤᱱᱟᱹᱜ? ᱤᱧᱟᱹᱜ ᱞᱮᱠᱟ ᱠᱟᱭ ᱫᱩᱲᱩᱵ ᱟᱠᱟᱱᱟ᱾ ᱛᱤᱱᱟᱹᱜ ᱜᱟᱱ? 80 ᱵᱚᱪᱷᱚᱨ ᱜᱟᱱ? ᱦᱳᱭ, ᱤᱱᱟᱹᱜ ᱜᱮ ᱪᱟᱞᱟᱜ᱾ ᱵᱟᱠᱷᱟᱱ ᱤᱧ ᱫᱩᱲᱩᱵ ᱵᱟᱹᱧ ᱫᱩᱲᱩᱵ ᱫᱟᱲᱮᱭᱟᱜᱼᱟ᱾ ᱮ ᱵᱟᱯᱟ, 100 ᱵᱚᱪᱷᱚᱨ ᱦᱩᱭᱩᱜᱼᱟ᱾ ᱚ, ᱴᱷᱤᱠ ᱜᱮᱭᱟ᱾ ᱵᱟᱹᱧ ᱫᱩᱲᱩᱵ ᱫᱟᱲᱮᱭᱟᱜ ᱠᱟᱱᱟ᱾ ᱚ, ᱴᱷᱤᱠ ᱜᱮᱭᱟ, ᱴᱷᱤᱠ ᱜᱮᱭᱟ᱾ ᱦᱮᱡ ᱟᱠᱟᱱᱟ ᱟᱹᱵᱤᱱ ᱥᱟᱶ ᱫᱮᱠᱷᱟᱜ᱾ ᱦᱚᱸ, ᱧᱮᱯᱮᱞ ᱮᱱᱟ, ᱟᱹᱰᱤ ᱵᱮᱥ᱾ ᱵᱮᱥ ᱜᱮᱭᱟᱢ, ᱜᱚᱲᱚᱢ ᱵᱩᱰᱷᱤ? ᱦᱮᱸ, ᱧᱮᱞ ᱠᱮᱫ ᱟᱹᱧ᱾ ᱵᱮᱥ ᱜᱮᱭᱟᱢ ᱛᱚ? ᱦᱮᱸ᱾ ᱵᱮᱥ ᱜᱮᱭᱟᱢ? ᱚ, ᱴᱷᱤᱠ ᱜᱮᱭᱟ, ᱟᱹᱰᱤ ᱠᱩᱥᱤ᱾ ᱚ, ᱢᱟ ᱮᱱᱠᱷᱟᱱ᱾ ᱧᱮᱞ ᱠᱮᱜᱼᱟᱢ, ᱱᱚᱰᱮ ᱦᱩᱭᱮᱱ ᱛᱟᱞᱮ ᱫᱚ᱾ ᱵᱟᱹᱧ ᱧᱮᱞ ᱟᱠᱟᱫᱼᱟ᱾ ᱵᱟᱢ ᱦᱮᱡ ᱟᱠᱟᱱᱟ ᱱᱤᱛ ᱫᱚ᱾ ᱚᱦᱚ, ᱵᱟᱢ ᱦᱮᱡ ᱟᱠᱟᱱᱟ᱾ ᱵᱟᱝ, ᱥᱮᱛᱟᱜ ᱩᱛᱟᱹᱨᱮᱢ ᱦᱤᱡᱩᱜ ᱠᱟᱱᱟ ᱵᱟᱝ? ᱦᱮᱸ? ᱥᱮᱛᱟᱜ ᱮᱢ ᱦᱤᱡᱩᱜ ᱠᱟᱱᱟ? ᱱᱤᱛᱚᱜ᱾ ᱚᱦᱚ᱾ ᱮ ᱦᱮ, ᱜᱚᱲᱚᱢ ᱠᱚᱲᱟ ᱛᱟᱠᱚ ᱦᱚᱸ ᱪᱮᱫ ᱮᱢ ᱢᱮᱛᱟ ᱠᱚᱣᱟ? ᱮᱱᱟᱝ ᱧᱚᱜ ᱨᱮ, ᱦᱚᱞᱟ ᱨᱮᱫᱚ ᱵᱟᱠᱚ ᱟᱹᱜᱩ ᱞᱮᱫ ᱢᱮᱭᱟ, ᱛᱮᱦᱮᱧ ᱩᱛᱟᱹᱨ ᱠᱚ ᱟᱹᱜᱩᱭᱮᱫ ᱢᱮᱭᱟ᱾ ᱟᱫᱚ ᱮᱱᱟᱝ ᱞᱟᱹᱭ ᱞᱮᱠᱷᱟᱱ ᱠᱚ, ᱞᱟᱹᱭ ᱞᱮᱠᱷᱟᱱ ᱡᱮ ᱥᱮᱱᱚᱜ ᱟᱹᱧ᱾ ᱧᱮᱞ ᱥᱟᱱᱟᱧ ᱠᱟᱱᱟ ᱵᱟᱝ? ᱦᱳᱭ, ᱛᱚᱵᱮ ᱫᱚᱯᱮ ᱟᱹᱜᱩ ᱠᱮᱭᱟ᱾ ᱦᱳᱭ, ᱵᱩᱰᱷᱤ ᱦᱳᱭ, ᱴᱷᱤᱠ ᱜᱮᱭᱟ᱾ ᱦᱳᱭ᱾ ᱥᱮᱛᱟᱜ ᱯᱟᱭᱟᱨ ᱨᱮ ᱨᱮᱦᱚᱸᱭ ᱥᱮᱴᱮᱨ ᱟᱠᱟᱱᱟ, ᱚᱱᱟᱜᱮ ᱧᱮᱯᱮᱞ ᱛᱟᱨᱟᱭᱮᱱᱟ, ᱚᱱᱟᱜᱮ ᱵᱮᱥ᱾ ᱟᱸᱡᱚᱢ ᱵᱤᱱ, ᱦᱮᱸ᱾ ᱡᱮᱦᱮᱛᱩ 100 ᱵᱚᱪᱷᱚᱨ ᱦᱩᱭ ᱠᱟᱱ ᱛᱟᱭᱟ᱾ 100 ᱵᱚᱪᱷᱚᱨ ᱢᱟᱱᱮ ᱱᱤᱭᱟᱹ ᱨᱩᱣᱟᱹ ᱨᱟᱵᱟᱝ ᱛᱟᱦᱮᱸ ᱠᱚᱜ ᱜᱮᱭᱟ ᱱᱟᱥᱮ᱾ ᱵᱟᱞᱮ ᱟᱹᱜᱩ ᱵᱟᱲᱟ ᱠᱟᱫᱮᱭᱟ᱾ ᱦᱳᱭ᱾ ᱦᱚᱸ, ᱱᱟᱯᱟᱭ ᱜᱮ ᱵᱟᱝᱟ, ᱧᱮᱯᱮᱞ ᱱᱟᱭ ᱢᱩᱪᱟᱹᱫ ᱵᱮᱲᱟ ᱨᱮ᱾ 7 ᱯᱷᱩᱴ ᱠᱚᱲᱟ ᱠᱟᱱᱟᱭ᱾ 7 ᱯᱷᱩᱴ ᱠᱚᱲᱟ, ᱚᱱᱟᱜᱮ ᱤᱧ ᱢᱟ ᱱᱟᱝ ᱠᱷᱚᱡ ᱠᱚ ᱦᱮᱡ ᱟᱠᱟᱱᱟ᱾ ᱚᱱᱟ ᱯᱷᱤᱛᱟᱹ ᱚᱠᱟ 7 ᱯᱷᱩᱴ, ᱚᱱᱟ ᱠᱷᱚᱱᱟᱜ ᱟᱨᱚ 1 ᱯᱷᱩᱴ᱾ 10 ᱯᱷᱩᱴ᱾ ᱟᱨ ᱱᱟᱹᱠᱤᱱ? ᱱᱩᱭ ᱫᱚ 2 7 ᱯᱷᱩᱴ ᱠᱷᱚᱱᱟᱜ ᱟᱨ ᱫᱟᱵᱟᱣ᱾ ᱫᱟᱵᱟᱣ᱾ ᱮᱠᱵᱟᱨᱮ ᱮᱨᱮᱧᱡᱽ ᱠᱟᱫᱟ ᱱᱩᱭ ᱠᱚᱲᱟ᱾ ᱟᱨ ᱟᱹᱰᱤ ᱱᱟᱯᱟᱭ᱾ ᱪᱮᱫ ᱠᱚᱢ ᱞᱟᱹᱭᱟ? ᱪᱮᱫ ᱠᱚ ᱞᱟᱹᱭ ᱢᱟ? ᱞᱟᱹᱭ ᱠᱟᱜ ᱢᱮ, ᱡᱟᱦᱟᱱᱟᱜ ᱜᱮ ᱞᱟᱹᱭ ᱠᱟᱜ ᱢᱮ ᱢᱩᱪᱟᱹᱫ ᱨᱮ᱾ ᱟᱨ ᱱᱚᱣᱟ ᱯᱨᱳᱜᱨᱟᱢ ᱚᱠᱟ ᱵᱮᱥ ᱜᱮᱢ ᱵᱩᱡᱷᱟᱹᱣ ᱠᱮᱫ? ᱵᱮᱥ ᱜᱮᱛᱚ? ᱚ, ᱴᱷᱤᱠ ᱜᱮᱭᱟ᱾ ᱛᱚ ᱜᱟᱛᱮ ᱠᱚ, ᱱᱤᱛᱚᱜ ᱦᱚᱸ ᱯᱨᱳᱜᱨᱟᱢ ᱪᱟᱵᱟ ᱟᱠᱟᱱᱟ᱾ ᱟᱨ ᱡᱟᱹᱦᱩ ᱢᱚᱴᱟᱢᱩᱴᱤ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱢᱟᱭᱱᱚ ᱵᱤᱴᱤ, ᱚᱠᱟ ᱞᱮᱠᱟᱢ ᱵᱩᱡᱷᱟᱹᱣ ᱠᱮᱜᱼᱟ? ᱤᱧ ᱫᱚ ᱟᱹᱰᱤ ᱵᱮᱥ ᱤᱧ ᱵᱩᱡᱷᱟᱹᱣ ᱠᱮᱜᱼᱟ᱾ ᱵᱮᱥᱮᱢ ᱵᱩᱡᱷᱟᱹᱣ ᱠᱮᱜᱼᱟ? ᱦᱮᱸ? ᱵᱮᱥ ᱛᱚ? ᱯᱩᱨᱟᱹ ᱵᱮᱥ? ᱯᱩᱨᱟᱹ ᱵᱮᱥ᱾ ᱯᱷᱮᱱᱴᱟᱥᱴᱤᱠ᱾ ᱯᱩᱨᱟᱹ᱾ ᱦᱮᱸ, ᱢᱟ, ᱟᱨ ᱚᱠᱚᱭ ᱚᱠᱟ ᱞᱮᱠᱟ ᱯᱮ ᱵᱩᱡᱷᱟᱹᱣ ᱠᱮᱜᱼᱟ, ᱞᱟᱹᱭ ᱛᱟᱵᱚᱱ ᱯᱮ, ᱟᱯᱟᱱ ᱟᱹᱯᱤᱱ᱾ ᱟᱹᱰᱤ ᱵᱮᱥᱤᱧ ᱵᱩᱡᱷᱟᱹᱣ ᱠᱮᱜᱼᱟ᱾ ᱚᱠᱟ ᱞᱮᱠᱟ? ᱯᱩᱨᱟᱹ ᱵᱮᱥ᱾ ᱱᱟᱯᱟᱭ᱾ ᱦᱮᱸ? ᱟᱨ ᱢᱮᱫ ᱛᱤᱧ ᱚᱠᱟ ᱞᱮᱠᱟ ᱧᱮᱞᱚᱜ ᱠᱟᱱᱟ? ᱦᱮᱸ, ᱵᱮᱥ ᱜᱮᱛᱚ ᱧᱮᱞᱚᱜ ᱠᱟᱱᱟ᱾ ᱟᱹᱰᱤ ᱵᱷᱟᱹᱜᱤ ᱵᱩᱡᱷᱟᱹᱣ ᱮᱱᱟ, ᱟᱹᱰᱤ ᱪᱮᱦᱨᱟ ᱞᱮ ᱯᱨᱳᱜᱨᱟᱢ ᱠᱮᱜᱼᱟ᱾ ᱟᱨ ᱡᱟᱦᱳ, ᱟᱹᱰᱤ ᱨᱟᱹᱥᱠᱟᱹ ᱵᱩᱡᱷᱟᱹᱣ ᱮᱱᱟ᱾ ᱮᱱᱮᱡ ᱠᱮᱜᱼᱟ ᱠᱚ ᱦᱚᱲ ᱦᱚᱸ, ᱵᱟᱥᱮ? ᱥᱚᱠᱛᱚ᱾ ᱦᱳᱭ᱾ ᱟᱨ ᱫᱚᱢᱮ ᱞᱮ ᱮᱱᱮᱡ ᱠᱮᱜᱼᱟ, ᱫᱚᱢᱮ ᱞᱮ ᱨᱟᱹᱥᱠᱟᱹ ᱠᱮᱜᱼᱟ᱾ ᱫᱚᱢᱮ ᱨᱟᱹᱥᱠᱟᱹ, ᱟᱨ ᱵᱷᱟᱹᱵᱤᱭᱮᱫ ᱛᱟᱦᱮᱸᱫ ᱞᱮ ᱯᱟᱞᱮ ᱵᱟᱠᱚ ᱮᱱᱮᱡᱟ, ᱛᱷᱤᱨ ᱛᱷᱟᱨ ᱠᱚᱜᱼᱟ ᱠᱚ᱾ ᱟᱵᱤᱱ ᱚᱠᱟ ᱞᱮᱠᱟ ᱵᱤᱱ ᱵᱩᱡᱷᱟᱹᱣ ᱠᱮᱜᱼᱟ? ᱦᱮᱸ? ᱚ ᱦᱚᱸ, ᱦᱟᱱᱟ ᱪᱟᱹᱞᱩᱜ ᱠᱟᱱᱟ ᱵᱟ? ᱦᱳᱭ, ᱦᱟᱱᱟ ᱪᱟᱹᱞᱩ ᱟᱠᱟᱱᱟ᱾ ᱦᱮᱸ, ᱱᱟᱯᱟᱭ ᱜᱮ ᱵᱩᱡᱷᱟᱹᱜ ᱠᱟᱱᱟ᱾ ᱯᱨᱳᱜᱨᱟᱢ ᱵᱟᱝᱟ, ᱴᱷᱤᱠ ᱴᱷᱟᱠ ᱦᱩᱭᱱᱟ? ᱴᱷᱤᱠ ᱴᱷᱟᱠ ᱢᱟᱱᱮ ᱫᱚᱢᱮ ᱴᱷᱤᱠ ᱴᱷᱟᱠ ᱦᱩᱭ ᱠᱟᱱᱟ᱾ ᱫᱚᱢᱮ ᱢᱟᱱᱮ ᱴᱷᱤᱠ ᱴᱷᱟᱠ᱾ ᱠᱚᱴᱮᱡ ᱦᱚᱸ ᱴᱷᱤᱠ ᱜᱮᱠᱚ ᱠᱚᱴᱮᱡ ᱟᱠᱟᱫᱼᱟ᱾ ᱦᱮᱸ, ᱦᱮᱸ᱾ ᱟᱨ ᱦᱟᱸᱜ ᱱᱟᱝᱠᱟᱱᱟᱜ ᱦᱟᱸᱜ ᱪᱤᱞᱤ ᱚᱱᱟ ᱦᱚᱸ ᱴᱷᱤᱠ ᱨᱮᱜᱮ ᱠᱚ ᱚᱛᱟ ᱠᱟᱜ, ᱞᱤᱱ ᱵᱟᱡᱟᱣ ᱠᱟᱜ᱾ ᱞᱤᱱ ᱢᱟᱱᱮ ᱮᱠᱵᱟᱨᱮ ᱠᱟᱦᱟᱸ ᱠᱚ ᱠᱟᱜᱼᱟ ᱠᱚ᱾ ᱦᱚᱸ, ᱦᱚᱸ, ᱵᱮᱥ ᱛᱮᱜᱮ᱾ ᱟᱨ ᱱᱟᱝᱠᱟᱱᱟᱜ ᱦᱟᱹᱱᱤ ᱯᱤᱴᱚᱭ, ᱦᱟᱹᱱᱤ ᱵᱚᱥᱚᱱᱛ ᱚᱱᱟ ᱦᱚᱸ ᱴᱷᱤᱠ᱾ ᱛᱩᱢᱫᱟᱜ ᱦᱚᱸ ᱴᱷᱤᱠ ᱡᱟᱭᱜᱟ ᱨᱮᱜᱮ ᱠᱚ᱾ ᱛᱩᱢᱫᱟᱜ ᱦᱚᱸ ᱱᱚᱝᱠᱟ ᱠᱚ ᱱᱷᱟᱝᱠᱟ ᱟᱠᱟᱫ ᱫᱚᱭ᱾ ᱦᱳᱭ᱾ ᱦᱮᱸ, ᱵᱷᱩᱜᱟᱹᱜ ᱛᱮᱫ ᱜᱮ ᱵᱟᱹᱠᱤ ᱢᱮᱱᱟᱜᱼᱟ᱾ ᱟᱨ ᱞᱩᱦᱩᱠ ᱦᱚᱸ ᱴᱷᱤᱠ ᱴᱟᱭᱤᱢ ᱨᱮᱜᱮ ᱠᱚ ᱞᱩᱦᱩᱠ ᱠᱟᱜᱼᱟ᱾ ᱟᱹᱰᱤ ᱡᱚᱥ ᱨᱮ᱾ ᱦᱳᱭ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱛᱮ ᱨᱮᱜᱮ ᱵᱚᱱ ᱢᱩᱪᱟᱹᱫᱮᱜᱼᱟ᱾ ᱢᱟ ᱟᱨᱦᱚᱸ ᱱᱚᱝᱠᱟ ᱜᱮ ᱦᱟᱸᱜ ᱵᱚᱱ ᱧᱮᱯᱮᱞᱟ ᱜᱩᱡᱩ ᱵᱟᱧᱪᱟᱜ᱾ ᱟᱨ ᱵᱟᱦᱟ ᱫᱩᱛ ᱫᱟ ᱦᱤᱡᱩᱜ ᱠᱷᱟᱱ ᱫᱚ ᱠᱟᱹᱴᱤᱡ ᱨᱟᱹᱥᱠᱟᱹ ᱧᱚᱜ ᱜᱮ ᱵᱩᱡᱷᱟᱹᱜᱼᱟ᱾ ᱦᱳᱭ, ᱟᱹᱰᱤ, ᱟᱹᱰᱤ ᱨᱟᱹᱥᱠᱟᱹ ᱵᱩᱡᱷᱟᱹᱜᱼᱟ᱾ ᱟᱨ ᱟᱹᱰᱤ ᱵᱟᱹᱦᱩᱭ ᱨᱟᱹᱥᱠᱟᱹ᱾ ᱟᱹᱜᱩ ᱞᱮᱠᱷᱟᱱ ᱟᱨᱦᱚᱸ ᱛᱟᱹᱦᱩ ᱨᱟᱹᱥᱠᱟᱹ ᱚᱸᱰᱮ᱾ ᱱᱚᱜᱼᱚᱭ ᱱᱤᱭᱟᱹ ᱜᱮᱠᱚ ᱚᱵᱷᱟᱵ ᱛᱟᱦᱮᱸ ᱠᱟᱱᱟ᱾ ᱦᱳᱭ᱾ ᱢᱩᱪᱟᱹᱫ ᱨᱮᱞᱮ ᱯᱩᱨᱩᱱᱟᱜ ᱯᱮᱭᱟ᱾ ᱯᱩᱨᱩᱱᱟᱜ ᱯᱮᱭᱟ, ᱵᱟᱥ᱾ ᱱᱤᱭᱟᱹ ᱛᱮᱜᱮ ᱥᱤᱵᱤᱞ ᱥᱚᱲᱚᱢ ᱵᱩᱡᱷᱟᱹᱣ ᱛᱟᱵᱚᱱ ᱯᱮ᱾ ᱢᱟ ᱮᱱᱠᱷᱟᱱ᱾ ᱛᱟᱺᱜᱤ ᱨᱮ ᱛᱟᱦᱮᱱ ᱯᱮ᱾ ᱜᱚᱰ ᱡᱚᱦᱟᱨ᱾ ᱜᱚᱰ ᱡᱚᱦᱟᱨ᱾ ᱡᱚᱦᱟᱨ᱾